ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱢᱤᱫᱴᱟᱝ ᱱᱟᱣᱟ ᱴᱚᱯᱤᱠ ᱤᱫᱤ ᱠᱟᱛᱮ ᱥᱮ ᱱᱟᱣᱟ ᱵᱤᱥᱚᱭ ᱤᱫᱤ ᱠᱟᱛᱮ ᱵᱚᱱ ᱟᱞᱳᱪᱚᱱᱟᱭᱟ᱾ ᱚᱱᱟ ᱫᱚ ᱥᱟᱱᱛᱟᱲᱤ ᱨᱚᱱᱚᱲ ᱨᱮᱱᱟᱜ ᱜᱮ ᱢᱤᱫ ᱦᱟᱹᱴᱤᱧ, ᱟᱨ ᱡᱟᱦᱟᱸ ᱫᱚ ᱟᱵᱚ ᱠᱚᱞᱮᱡᱽ ᱨᱮ ᱟᱨ ᱵᱟᱝ ᱤᱭᱩᱱᱤᱵᱷᱟᱨᱥᱤᱴᱤ ᱨᱮ ᱡᱟᱦᱟᱸᱭ ᱠᱚ ᱯᱟᱲᱦᱟᱜ ᱠᱟᱱ ᱟᱵᱚᱨᱮᱱ ᱵᱟᱹᱵᱩ ᱢᱟᱹᱭ ᱛᱟᱠᱚ, ᱩᱱᱠᱩ ᱠᱚ ᱞᱟᱹᱜᱤᱫ ᱟᱨ ᱥᱟᱱᱟᱢ ᱠᱚᱢᱯᱤᱴᱤᱴᱤᱵᱷ ᱯᱚᱨᱤᱠᱠᱷᱟ ᱞᱟᱹᱜᱤᱫ ᱦᱚᱸ ᱥᱮ ᱵᱤᱱᱤᱰ ᱞᱟᱹᱜᱤᱫ ᱦᱚᱸ ᱱᱚᱣᱟ ᱵᱟᱲᱟᱭ ᱨᱮᱱᱟᱜ ᱞᱟᱹᱠᱛᱤ ᱟᱹᱰᱤ ᱛᱮᱫ ᱢᱮᱱᱟᱜᱼᱟ᱾ ᱛᱮᱦᱮᱧ ᱫᱚ ᱟᱵᱚᱱ ᱡᱟᱦᱟᱸ ᱥᱟᱛᱟᱢ ᱪᱮᱛᱟᱱ ᱨᱮᱵᱚᱱ ᱟᱞᱳᱪᱚᱱᱟᱭᱟ, ᱚᱱᱟ ᱫᱚ ᱡᱟᱦᱟᱸ ᱟᱞᱟᱝ, ᱟᱞᱟᱝ ᱫᱟᱲᱮᱛᱮ ᱟᱵᱚ ᱵᱚᱱ ᱟᱲᱟᱝ ᱮᱜᱼᱟ, ᱡᱟᱦᱟᱱᱟᱜ ᱜᱮᱵᱚᱱ ᱞᱟᱹᱭᱮᱜᱼᱟ, ᱚᱱᱟ ᱫᱚ ᱟᱞᱟᱝ ᱫᱟᱲᱮᱛᱮ᱾ ᱟᱫᱚ ᱟᱞᱟᱝ ᱨᱮᱱᱟᱜ ᱴᱷᱟᱶ ᱞᱮᱠᱟᱛᱮ ᱟᱞᱟᱝ ᱨᱮᱱᱟᱜ ᱴᱷᱟᱶ ᱞᱮᱠᱟᱛᱮ ᱨᱟᱦᱟ ᱟᱲᱟᱝ ᱠᱚ ᱦᱟᱹᱴᱤᱧ᱾ ᱟᱞᱟᱝ ᱫᱟᱲᱮᱛᱮ ᱟᱵᱚ ᱵᱚᱱ ᱟᱲᱟᱝ ᱮᱜᱼᱟ, ᱚᱱᱟ ᱟᱞᱟᱝ ᱨᱮᱱᱟᱜ ᱴᱷᱟᱶ ᱞᱮᱠᱟᱛᱮ ᱟᱵᱚ ᱨᱟᱦᱟ ᱟᱲᱟᱝ ᱠᱚ, ᱨᱟᱦᱟ ᱟᱲᱟᱝ ᱠᱚᱫᱚ ᱚᱠᱟ ᱠᱚ ᱟᱵᱚ ᱵᱚᱱ ᱵᱟᱰᱟᱭ ᱟᱠᱟᱫ ᱜᱮᱭᱟ, ᱚ, ᱟ, ᱤ, ᱩ, ᱮ, ᱳ, ᱱᱚᱣᱟ ᱟᱲᱟᱝ ᱠᱚ ᱵᱚᱱ ᱦᱟᱹᱴᱤᱧ ᱟᱠᱟᱫᱼᱟ᱾ ᱟᱫᱚ ᱚᱱᱟ ᱟᱲᱟᱝ ᱠᱚ ᱨᱮᱱᱟᱜ ᱦᱟᱹᱴᱤᱧ ᱜᱮᱵᱚᱱ ᱧᱮᱞᱟ᱾ ᱡᱟᱦᱟᱸ ᱞᱮᱠᱟ ᱱᱚᱣᱟ ᱟᱞᱟᱝ ᱫᱚ ᱯᱮ ᱦᱟᱹᱴᱤᱧ ᱛᱮ ᱚᱸᱰᱮ ᱵᱚᱱ ᱦᱟᱹᱴᱤᱧ ᱟᱠᱟᱫᱟ, ᱟᱲᱟᱝ ᱨᱮᱱᱟᱜ ᱚᱱᱟ ᱤᱭᱟᱹ ᱠᱟᱛᱮ᱾ ᱡᱟᱦᱟᱸ ᱞᱮᱠᱟ ᱢᱟᱲᱟᱝ ᱥᱮ ᱞᱟᱦᱟ ᱥᱮᱫ ᱨᱮᱱᱟᱜ ᱥᱮ ᱢᱟᱲᱟᱝ ᱥᱮᱫ ᱨᱮᱱᱟᱜ ᱨᱟᱦᱟ ᱟᱲᱟᱝ, ᱢᱟᱲᱟᱝ ᱥᱮᱫ ᱨᱮᱱᱟᱜ ᱨᱟᱦᱟ ᱟᱲᱟᱝ᱾ ᱢᱤᱫ ᱫᱚ ᱢᱟᱲᱟᱝ ᱥᱮᱫ ᱨᱟᱦᱟ ᱟᱲᱟᱝ᱾ ᱵᱟᱨ ᱫᱚ ᱛᱟᱞᱟ ᱥᱮᱫ ᱨᱮᱱᱟᱜ ᱨᱟᱦᱟ ᱟᱲᱟᱝ᱾ ᱯᱮ ᱫᱚ ᱛᱟᱭᱚᱢ ᱥᱮᱫ ᱨᱮᱱᱟᱜ ᱨᱟᱦᱟ ᱟᱲᱟᱝ᱾ ᱱᱚᱣᱟ ᱫᱚ ᱴᱷᱟᱶ ᱞᱮᱠᱟᱛᱮ, ᱟᱞᱟᱝ ᱨᱮᱱᱟᱜ ᱴᱷᱟᱶ ᱞᱮᱠᱟᱛᱮ ᱨᱟᱦᱟ ᱟᱲᱟᱝ ᱠᱚᱨᱮᱱᱟᱜ ᱦᱟᱹᱴᱤᱧ᱾ ᱡᱟᱦᱟᱸ ᱞᱮᱠᱟ ᱢᱟᱲᱟᱝ ᱨᱟᱦᱟ ᱟᱲᱟᱝ ᱟᱨ ᱛᱟᱞᱟ ᱨᱟᱦᱟ ᱟᱲᱟᱝ ᱟᱨ ᱛᱟᱭᱚᱢ ᱨᱟᱦᱟ ᱟᱲᱟᱝ᱾ ᱟᱫᱚ ᱱᱚᱣᱟ ᱠᱚ ᱟᱵᱚ ᱵᱚᱱ ᱵᱟᱲᱟᱭ ᱟᱠᱟᱫᱟ, ᱨᱟᱦᱟ ᱟᱲᱟᱝ ᱫᱚ ᱚ, ᱟ, ᱤ, ᱩ, ᱮ, ᱳ᱾ ᱦᱚᱸᱜᱼᱚ ᱱᱚᱣᱟ ᱠᱚ ᱛᱩᱨᱩᱭ ᱜᱚᱴᱟᱝ ᱟᱵᱚᱣᱟᱜ ᱨᱟᱦᱟ ᱟᱲᱟᱝ ᱠᱟᱱᱟ ᱚᱞᱪᱤᱠᱤ ᱨᱮ, ᱥᱟᱱᱛᱟᱲᱤ ᱯᱟᱹᱨᱥᱤ ᱨᱮ᱾ ᱟᱫᱚ ᱱᱚᱣᱟ ᱡᱟᱦᱟᱸ ᱛᱩᱨᱩᱭ ᱜᱚᱴᱟᱝ ᱨᱟᱦᱟ ᱟᱲᱟᱝ, ᱱᱚᱣᱟ ᱠᱚ ᱟᱵᱚ ᱟᱞᱟᱝ ᱨᱮᱱᱟᱜ ᱴᱷᱟᱶ ᱞᱮᱠᱟᱛᱮ ᱵᱚᱱ ᱦᱟᱹᱴᱤᱧ ᱟᱠᱟᱫᱟ ᱯᱮ ᱦᱟᱹᱴᱤᱧ ᱛᱮ᱾ ᱢᱟᱲᱟᱝ ᱨᱟᱦᱟ ᱟᱲᱟᱝ, ᱢᱟᱱᱮ ᱞᱩᱴᱤ ᱨᱮᱱᱟᱜ ᱡᱟᱦᱟᱸ ᱢᱟᱲᱟᱝ, ᱟᱞᱟᱝ ᱨᱮᱱᱟᱜ ᱢᱟᱲᱟᱝ ᱨᱟᱦᱟ ᱟᱲᱟᱝ, ᱛᱟᱞᱟ ᱨᱟᱦᱟ ᱟᱲᱟᱝ ᱟᱨ ᱛᱟᱭᱚᱢ ᱨᱟᱦᱟ ᱟᱲᱟᱝ᱾ ᱟᱫᱚ ᱱᱚᱣᱟ ᱠᱚ ᱟᱲᱟᱝ ᱚᱠᱟ ᱞᱮᱠᱟ ᱟᱲᱟᱝᱚᱜ ᱠᱟᱱᱟ, ᱚᱱᱟ ᱪᱮᱛᱟᱱ ᱨᱮᱵᱚᱱ ᱦᱟᱹᱴᱤᱧ, ᱢᱟᱱᱮ ᱚᱠᱟ ᱥᱟᱞᱟᱜ ᱚᱠᱟ ᱵᱚᱱ ᱡᱚᱲᱟᱣᱟ᱾ ᱪᱮᱫ ᱞᱮᱠᱟ? ᱢᱟᱲᱟᱝ, ᱛᱟᱞᱟ, ᱛᱟᱭᱚᱢ᱾ ᱚ, ᱟ, ᱤ, ᱩ, ᱮ, ᱳ᱾ ᱦᱚᱸᱜᱼᱚ ᱱᱚᱣᱟ ᱠᱚ᱾ ᱚ, ᱦᱚᱸᱜᱼᱚᱭ ᱡᱚᱠᱷᱚᱱ ᱚ ᱵᱚᱱ ᱟᱲᱟᱝ ᱮᱜᱼᱟ, ᱚ, ᱚ, ᱱᱚᱣᱟ ᱚ ᱟᱲᱟᱝ ᱫᱚ ᱟᱵᱚ ᱞᱩᱴᱤ ᱨᱮᱱᱟᱜ ᱛᱟᱞᱟᱢᱟᱞᱟ ᱨᱮ ᱚᱸᱰᱮ ᱯᱷᱩᱞᱟᱹᱜ ᱠᱟᱱᱟ ᱥᱮ ᱪᱮᱛᱟᱱ ᱥᱮᱫ ᱨᱟᱠᱟᱵ ᱠᱟᱱᱟ᱾ ᱚ, ᱚ᱾ ᱥᱟᱱᱟᱢ ᱠᱚ ᱟᱲᱟᱝ ᱛᱟᱵᱚᱱ ᱯᱮ, ᱵᱩᱡᱷᱟᱹᱣ ᱫᱟᱲᱮᱭᱟᱜᱼᱟ ᱯᱮ᱾ ᱚ, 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 ᱚᱱᱟ ᱫᱚ ᱛᱟᱞᱟ ᱨᱟᱦᱟ ᱟᱲᱟᱝ᱾ ᱚᱱᱟ ᱞᱮᱠᱟᱛᱮ ᱟᱲᱟᱝ ᱨᱮᱱᱟᱜ, ᱢᱟᱱᱮ ᱚᱱᱟ ᱚᱸᱰᱮ ᱟᱞᱟᱝ ᱨᱮᱱᱟᱜ ᱛᱟᱞᱟᱢᱟᱞᱟ ᱠᱷᱚᱱ ᱜᱮ ᱚᱱᱟ ᱟᱲᱟᱝ ᱫᱚ ᱛᱟᱠᱮᱨᱚᱜ ᱠᱟᱱᱟ, ᱢᱟᱱᱮ ᱩᱥᱠᱟᱹᱣ ᱨᱟᱠᱟᱵ ᱠᱟᱱᱟ᱾ ᱚᱱᱟᱛᱮ ᱚ ᱫᱚ ᱛᱟᱞᱟ ᱨᱟᱦᱟ ᱟᱲᱟᱝ᱾ ᱤᱱᱟᱹ ᱛᱟᱭᱚᱢ ᱟ, ᱟ, ᱟ᱾ ᱱᱚᱜᱼᱚᱭ ᱡᱮ ᱟ ᱵᱚᱱ ᱟᱲᱟᱝ ᱮᱜᱼᱟ, ᱟ, ᱟᱹᱰᱤ ᱵᱷᱤᱛᱤᱨ ᱧᱚᱜ, ᱢᱟᱱᱮ ᱦᱚᱴᱚᱜ ᱥᱮᱫ ᱧᱚᱜ, ᱟ, ᱚᱱᱟ ᱨᱮᱱᱟᱜ ᱟᱲᱟᱝᱴᱟᱜ ᱚᱸᱰᱮ ᱠᱷᱚᱱᱮ ᱯᱷᱩᱴᱮᱞᱮᱜᱼᱟ᱾ ᱟᱲᱟᱝᱴᱟᱜ ᱚᱱᱛᱮ ᱚᱨᱮᱜᱼᱟᱭ, ᱟ, ᱟ, ᱵᱷᱤᱛᱤᱨ ᱥᱮᱫ ᱚᱨᱮᱜᱼᱟ, ᱛᱟᱭᱚᱢ ᱨᱟᱦᱟ ᱟᱲᱟᱝ᱾ ᱱᱚᱣᱟ ᱫᱚ ᱛᱟᱭᱚᱢ ᱨᱟᱦᱟ ᱟᱲᱟᱝ, ᱟ ᱫᱚ ᱛᱟᱭᱚᱢ ᱨᱟᱦᱟ ᱟᱲᱟᱝ᱾ ᱤᱱᱟᱹ ᱛᱟᱭᱚᱢ ᱤ, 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 ᱤ᱾ ᱟᱵᱚ ᱧᱮᱞ ᱯᱮ, ᱱᱚᱣᱟ ᱡᱚᱠᱷᱚᱱ ᱤ ᱵᱚᱱ ᱟᱲᱟᱝᱟ, ᱤ, ᱚᱱᱟ ᱤ ᱟᱲᱟᱝ ᱡᱚᱦᱚᱜ ᱫᱚ ᱟᱞᱟᱝ ᱛᱤᱸᱡᱽᱨᱟᱹᱜ ᱠᱟᱱᱟ ᱞᱟᱦᱟ ᱥᱮᱫ, ᱤ, ᱤ, ᱚᱱᱟ ᱤ᱾ ᱛᱟᱦᱚᱞᱮ ᱚᱱᱟ ᱫᱚᱵᱚᱱ ᱧᱩᱛᱩᱢ, ᱢᱟᱱᱮ ᱚᱱᱟ ᱫᱚ ᱚᱠᱟᱴᱟᱜ ᱤᱭᱟᱹ ᱨᱮᱵᱚᱱ ᱧᱩᱨᱟ, ᱦᱟᱹᱴᱤᱧ ᱨᱮ? ᱚᱱᱟ ᱫᱚᱵᱚᱱ ᱧᱩᱨᱟ ᱤ᱾ ᱱᱚᱜᱼᱚᱭ ᱢᱟᱲᱟᱝ ᱥᱮ ᱥᱟᱢᱟᱝ ᱥᱮᱫ ᱞᱟᱦᱟᱜ ᱠᱟᱱᱟ ᱥᱮ, ᱢᱟᱲᱟᱝ ᱨᱟᱦᱟ ᱟᱲᱟᱝ ᱤ᱾ ᱛᱟᱦᱚᱞᱮ ᱢᱟᱱᱮ ᱱᱚᱰᱮ ᱟᱵᱚ ᱯᱮᱭᱟ ᱵᱚᱱ ᱧᱟᱢ ᱠᱮᱫ ᱜᱮᱭᱟ᱾ ᱤᱱᱟᱹ ᱛᱟᱭᱚᱢ ᱢᱮᱱᱟᱜ ᱩ, ᱩ᱾ ᱟᱵᱚ ᱩ ᱟᱲᱟᱝ ᱠᱚ, ᱩ ᱟᱲᱟᱝ ᱦᱚᱸ ᱱᱚᱣᱟ ᱫᱚ ᱟᱵᱚ ᱛᱟᱭᱚᱢ ᱥᱮᱫ, ᱱᱚᱣᱟ ᱟᱞᱟᱝ ᱨᱮᱱᱟᱜ ᱛᱟᱭᱚᱢ ᱚᱝᱥᱚ ᱨᱮ ᱚᱱᱛᱮ ᱚᱨᱚᱜ ᱠᱟᱱᱟ ᱟᱞᱟᱝ ᱟᱨ ᱚᱸᱰᱮ ᱯᱷᱩᱞᱟᱹᱜ ᱠᱟᱱᱟ ᱩ, ᱩ᱾ ᱩ ᱫᱚ ᱛᱟᱨ ᱢᱟᱱᱮ ᱛᱟᱭᱚᱢ ᱨᱟᱦᱟ ᱟᱲᱟᱝ ᱠᱟᱱᱟ᱾ ᱩ, ᱩ᱾ ᱤᱱᱟᱹ ᱛᱟᱭᱚᱢ ᱮ, ᱮ, ᱮ᱾ ᱱᱚᱣᱟ ᱮ ᱫᱚ ᱮ, ᱧᱮᱞ ᱫᱟᱵᱚᱱ ᱮ ᱡᱚᱠᱷᱚᱱ ᱵᱚᱱ ᱟᱲᱟᱝ ᱮᱜᱼᱟ, ᱮ ᱫᱚ ᱟᱞᱟᱝ ᱨᱟᱦᱟ ᱥᱮᱫ, ᱞᱟᱦᱟ ᱥᱮᱫ ᱞᱟᱦᱟᱜ ᱠᱟᱱᱟ, ᱢᱟᱱᱮ ᱛᱤᱸᱡᱽᱨᱟᱹᱜ ᱠᱟᱱᱟ ᱞᱟᱦᱟ ᱥᱮᱫ᱾ ᱚᱱᱟᱛᱮ ᱮ ᱫᱚ ᱢᱟᱲᱟᱝ ᱨᱟᱦᱟ ᱟᱲᱟᱝ᱾ ᱟᱨ ᱪᱮᱫ ᱢᱮᱱᱟᱜᱼᱟ? ᱳ, ᱳ, ᱳ᱾ ᱳ ᱦᱚᱸᱵᱚᱱ ᱧᱮᱞᱟ ᱛᱟᱭᱚᱢ ᱥᱮᱫ ᱜᱮ ᱚᱨᱮᱜᱼᱟᱭ ᱟᱞᱟᱝ᱾ ᱳ, ᱳ ᱟᱲᱟᱝ ᱡᱚᱦᱚᱜ ᱛᱟᱭᱚᱢ ᱥᱮᱫ ᱜᱮ ᱚᱨᱮᱜᱼᱟᱭ, ᱛᱟᱨ ᱢᱟᱱᱮ ᱱᱚᱣᱟ ᱫᱚ ᱛᱟᱭᱚᱢ ᱨᱟᱦᱟ ᱟᱲᱟᱝ᱾ ᱟᱵᱚ ᱱᱚᱰᱮ ᱵᱚᱱ ᱧᱮᱞ ᱠᱮᱜᱼᱟ ᱛᱟᱦᱚᱞᱮ ᱟᱞᱟᱝ ᱨᱮᱱᱟᱜ ᱴᱷᱟᱶ ᱞᱮᱠᱟᱛᱮ ᱨᱟᱦᱟ ᱟᱲᱟᱝ ᱠᱚᱨᱮᱱᱟᱜ ᱦᱟᱹᱴᱤᱧ᱾ ᱟᱞᱟᱝ ᱨᱮᱱᱟᱜ ᱴᱷᱟᱶ ᱞᱮᱠᱟᱛᱮ ᱨᱟᱦᱟ ᱟᱲᱟᱝ ᱨᱮᱱᱟᱜ ᱦᱟᱹᱴᱤᱧ᱾ ᱟᱫᱚ ᱱᱚᱣᱟ ᱫᱚ ᱟᱞᱟᱝ ᱨᱮᱱᱟᱜ ᱴᱷᱟᱶ ᱫᱚ ᱯᱮ ᱞᱮᱠᱟᱛᱮ ᱵᱚᱱ ᱦᱟᱹᱴᱤᱧ ᱞᱮᱫ ᱛᱟᱦᱮᱸᱱ, ᱢᱟᱲᱟᱝ ᱥᱮᱫ, ᱛᱟᱞᱟ ᱥᱮᱫ ᱟᱨ ᱛᱟᱭᱚᱢ ᱥᱮᱫ᱾ ᱱᱚᱣᱟ ᱨᱮᱱᱟᱜ ᱦᱟᱹᱴᱤᱧ ᱞᱮᱠᱟᱛᱮ ᱟᱵᱚ ᱡᱟᱦᱟᱸ ᱟᱲᱟᱝ, ᱢᱟᱱᱮ ᱨᱟᱦᱟ ᱟᱲᱟᱝ ᱪᱤᱠᱤ ᱠᱚ ᱢᱮᱱᱟᱜ ᱛᱟᱵᱚᱱᱟ, ᱚ, ᱟ, ᱤ, ᱩ, ᱮ, ᱳ, ᱦᱚᱸᱜᱼᱚ ᱱᱚᱣᱟ ᱠᱚ ᱨᱟᱦᱟ ᱟᱲᱟᱝ, ᱱᱚᱣᱟ ᱨᱟᱦᱟ ᱠᱚ ᱟᱲᱟᱝ ᱫᱚ ᱟᱫᱚ ᱵᱚᱱ ᱦᱟᱹᱴᱤᱧ ᱠᱮᱫ ᱠᱷᱟᱱ ᱫᱚ ᱟᱵᱚ ᱵᱚᱱ ᱧᱮᱞ ᱠᱮᱜᱼᱟ ᱢᱟᱲᱟᱝ ᱥᱮᱫ ᱨᱮᱫᱚ ᱢᱮᱱᱟᱜᱼᱟ, ᱥᱮ ᱢᱟᱲᱟᱝ ᱥᱮᱫ, ᱥᱮ ᱢᱟᱲᱟᱝ ᱨᱟᱦᱟ ᱟᱲᱟᱝ ᱫᱚᱵᱚᱱ ᱞᱟᱹᱭ ᱫᱟᱲᱮᱭᱟᱜᱼᱟ ᱤ ᱟᱨ ᱮ, ᱛᱟᱞᱟ ᱨᱟᱦᱟ ᱟᱲᱟᱝ ᱫᱚᱵᱚᱱ ᱞᱟᱹᱭ ᱫᱟᱲᱮᱭᱟᱜᱼᱟ ᱚ, ᱟᱨ ᱛᱟᱭᱚᱢ ᱨᱟᱦᱟ ᱟᱲᱟᱝ ᱫᱚᱵᱚᱱ ᱞᱟᱹᱭ ᱫᱟᱲᱮᱭᱟᱜᱼᱟ ᱟ, ᱩ, ᱳ᱾ ᱛᱟᱨ ᱢᱟᱱᱮ ᱟᱵᱚ ᱵᱚᱱ ᱵᱩᱡᱷᱟᱹᱣ ᱠᱮᱜᱼᱟ ᱛᱮᱦᱮᱧ ᱱᱚᱣᱟ ᱡᱟᱦᱟᱸ ᱟᱹᱰᱤ ᱤᱢᱯᱚᱨᱴᱮᱱᱴ ᱟᱜ ᱠᱟᱱᱟ, ᱱᱚᱣᱟ ᱫᱚ ᱟᱵᱚ ᱠᱚᱞᱮᱡᱽ ᱨᱮ, ᱤᱭᱩᱱᱤᱵᱷᱟᱨᱥᱤᱴᱤ ᱨᱮ ᱟᱨ ᱵᱟᱝ ᱱᱮᱴ ᱠᱚᱨᱮ ᱟᱨ ᱥᱮᱴ ᱠᱚᱨᱮ, ᱡᱮᱢᱚᱱ ᱡᱟᱦᱟᱸ ᱯᱚᱨᱤᱠᱠᱷᱟ ᱠᱚ ᱦᱩᱭᱩᱜᱼᱟ ᱥᱮ ᱵᱤᱱᱤᱰ ᱠᱚ ᱦᱩᱭᱩᱜᱼᱟ, ᱱᱚᱣᱟ ᱨᱮ ᱟᱹᱰᱤ ᱛᱮᱫ ᱜᱮ ᱞᱟᱹᱠᱛᱤᱭᱟ᱾ ᱟᱨ ᱱᱚᱣᱟ ᱟᱹᱰᱤ ᱥᱚᱦᱚᱡ ᱠᱟᱨᱛᱮ ᱤᱧ ᱞᱮᱠᱟᱛᱮ ᱟᱯᱮᱧ ᱵᱩᱡᱷᱟᱹᱣ ᱠᱮᱫ ᱯᱮᱭᱟ᱾ ᱵᱩᱡᱷᱟᱹᱣ ᱫᱟᱲᱮᱭᱟᱜ ᱠᱟᱱ ᱯᱮ ᱟᱹᱰᱤ ᱱᱟᱯᱟᱭ᱾ ᱟᱨ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ ᱵᱟᱨ ᱵᱟᱨ ᱱᱚᱣᱟ ᱵᱷᱤᱰᱤᱭᱳ ᱧᱮᱞ ᱯᱮ, ᱡᱟᱦᱟᱸᱛᱮ ᱢᱤᱫ ᱫᱷᱟᱣ ᱯᱮ ᱥᱮᱬᱟ ᱞᱮᱠᱷᱟᱱ ᱡᱤᱭᱚᱱ ᱨᱮ ᱛᱤᱥ ᱦᱚᱸ ᱫᱚᱦᱲᱟ ᱠᱟᱨᱛᱮ ᱥᱮᱬᱟ ᱨᱮᱱᱟᱜ ᱞᱟᱹᱠᱛᱤ ᱵᱟᱹᱱᱩᱜᱼᱟ᱾ ᱱᱚᱣᱟ ᱫᱚ ᱚᱱᱛᱚᱛᱚ ᱞᱟᱹᱠᱛᱤ ᱵᱟᱹᱱᱩᱜᱼᱟ᱾ ᱚᱱᱠᱟᱜᱮ ᱟᱵᱚ ᱵᱚᱱ ᱧᱮᱞ ᱠᱮᱜᱼᱟ, ᱛᱟᱦᱚᱞᱮ ᱢᱟᱲᱟᱝ ᱨᱟᱦᱟ ᱟᱲᱟᱝ ᱫᱚ ᱦᱩᱭᱩᱜ ᱠᱟᱱᱟ ᱤ, ᱮ, ᱛᱟᱞᱟ ᱨᱟᱦᱟ ᱟᱲᱟᱝ ᱫᱚ ᱦᱩᱭᱩᱜ ᱠᱟᱱᱟ ᱚ, ᱟᱨ ᱛᱟᱭᱚᱢ ᱨᱟᱦᱟ ᱟᱲᱟᱝ ᱫᱚ ᱦᱩᱭᱩᱜ ᱠᱟᱱᱟ ᱟ, ᱩ ᱟᱨ ᱳ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ ᱟᱨ ᱥᱟᱨᱦᱟᱣ᱾ ᱟᱯᱮ ᱥᱟᱱᱟᱢ ᱵᱷᱤᱰᱤᱭᱳ ᱠᱚ ᱧᱮᱞ ᱯᱮ ᱟᱨ ᱵᱩᱜᱤ ᱵᱟᱹᱲᱤᱡ ᱠᱚᱢᱮᱱᱴ ᱯᱮ᱾